ᱥᱟᱱᱟᱢ ᱠᱚ ᱡᱚᱦᱟᱨ, ᱡᱚᱭ ᱢᱟᱹᱥᱤ᱾ ᱵᱤᱥᱥᱚ ᱵᱤᱸᱫᱷᱭᱟᱱ ᱤᱭᱩᱴᱩᱵᱽ ᱪᱮᱱᱮᱞ ᱟᱯᱮ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱵᱟᱭᱵᱮᱞ ᱨᱚᱲ ᱦᱚᱪᱚ ᱯᱮ ᱯᱨᱳᱜᱨᱟᱢ ᱨᱮᱭᱟᱜ ᱥᱤᱨᱤᱡᱽ 2 ᱵᱷᱤᱰᱤᱭᱳ ᱠᱟᱱᱟ᱾ ᱟᱨ ᱱᱚᱣᱟ ᱵᱷᱤᱰᱤᱭᱳ ᱨᱮ ᱟᱵᱚ ᱵᱚ ᱵᱟᱰᱟᱭᱟ ᱡᱮ ᱵᱟᱭᱵᱮᱞ ᱪᱮᱫ ᱠᱟᱱᱟ, what is Bible. ᱞᱟᱦᱟ ᱵᱷᱤᱰᱤᱭᱳ ᱨᱮ, ᱡᱟᱦᱟᱸ ᱫᱚ ᱚᱱᱟ ᱥᱤᱨᱤᱡᱽ 1 ᱵᱷᱤᱰᱤᱭᱳ ᱨᱮᱫᱚ ᱱᱚᱣᱟᱧ ᱟᱞᱳᱪᱚᱱᱟ ᱞᱟᱜᱼᱟ ᱡᱮ ᱵᱟᱭᱵᱮᱞ ᱚᱠᱚᱭᱮ ᱯᱟᱲᱦᱟᱣ ᱫᱟᱲᱮᱭᱟᱜᱼᱟ, ᱦᱩ ᱠᱮᱱ ᱟᱱᱰᱟᱨᱥᱴᱮᱱᱰ ᱵᱟᱭᱵᱮᱞ, ᱥᱮ ᱚᱠᱚᱭ ᱵᱟᱭᱵᱮᱞᱮ ᱵᱩᱡᱷᱟᱹᱣ ᱫᱟᱲᱮᱭᱟᱜᱼᱟ ᱟᱨ ᱚᱠᱚᱭ ᱵᱟᱭᱵᱮᱞᱮ ᱯᱟᱲᱦᱟᱣ ᱫᱟᱲᱮᱭᱟᱜᱼᱟ᱾ ᱚᱱᱟ ᱥᱟᱞᱟᱜ ᱛᱮ ᱱᱚᱣᱟᱧ ᱚᱸᱰᱮᱧ ᱚᱱᱟ ᱵᱤᱥᱚᱭ ᱦᱚᱧ ᱨᱚᱲ ᱟᱠᱟᱫ ᱡᱮ ᱯᱟᱨᱥᱚᱱᱟᱞ ᱯᱨᱤᱯᱟᱨᱮᱥᱚᱱ, ᱵᱟᱭᱵᱮᱞ ᱯᱟᱲᱦᱟᱣ ᱞᱟᱦᱟᱨᱮ ᱚᱠᱟ ᱞᱮᱠᱟ ᱟᱵᱚᱣᱟᱜ ᱱᱤᱡᱮᱨ ᱠᱚ ᱯᱨᱚᱥᱛᱩᱛᱤᱠᱚᱨᱚᱱ ᱦᱩᱭᱩᱜᱼᱟ, ᱚᱱᱟ ᱵᱟᱵᱚᱫ ᱛᱮᱧ ᱨᱚᱲ ᱟᱠᱟᱫ᱾ ᱢᱮᱱᱠᱷᱟᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱟᱰᱟᱭ ᱫᱟᱲᱮᱭᱟᱜᱼᱟ ᱡᱮ ᱵᱟᱭᱵᱮᱞ ᱪᱮᱫ ᱠᱟᱱᱟ᱾ ᱵᱟᱭᱵᱮᱞ, ᱡᱟᱦᱟᱸ ᱫᱚ ᱵᱤᱵᱽᱞᱤᱭᱟ, ᱜᱨᱤᱠ ᱵᱷᱟᱥᱟ ᱵᱤᱵᱽᱞᱤᱭᱟ ᱠᱷᱚᱱᱟᱜ ᱦᱮᱡ ᱟᱠᱟᱱᱟ, ᱟᱨ ᱱᱚᱣᱟ ᱨᱮᱭᱟᱜ ᱢᱤᱱᱤᱝ ᱠᱟᱱᱟ ᱡᱮ ᱯᱞᱩᱨᱟᱞ ᱛᱮᱵᱚᱱ ᱧᱮᱞ ᱞᱮᱠᱷᱟᱱ ᱫᱚ ᱚᱱᱟ ᱫᱚ ᱵᱩᱠᱥ, ᱟᱨ ᱱᱚᱣᱟ ᱨᱮᱭᱟᱜ ᱢᱟᱱᱮ ᱦᱩᱭᱩᱜ ᱠᱟᱱᱟ ᱯᱩᱛᱷᱤ, ᱯᱩᱛᱷᱤ ᱠᱚ᱾ ᱟᱨ ᱛᱮᱦᱮᱧ ᱟᱵᱚ ᱠᱚ ᱡᱟᱦᱟᱸ ᱵᱟᱭᱵᱮᱞ ᱢᱤᱫᱴᱟᱝ ᱯᱩᱛᱷᱤ ᱵᱚᱱ ᱧᱮᱞᱮᱜᱼᱟ, ᱢᱮᱱᱠᱷᱟᱱ ᱥᱟᱹᱨᱤ ᱞᱮᱠᱟᱛᱮ ᱚᱸᱰᱮ ᱫᱚ ᱟᱭᱢᱟ ᱯᱩᱛᱷᱤ ᱨᱮᱭᱟᱜ ᱥᱚᱢᱤᱥᱨᱚᱱ ᱠᱟᱱᱟ, ᱟᱨ ᱢᱤᱫᱴᱟᱝ ᱞᱟᱭᱵᱨᱮᱨᱤ ᱢᱮᱱ ᱞᱮᱠᱷᱟᱱ ᱦᱚᱸ ᱜᱟᱱᱚᱜᱼᱟ᱾ ᱛᱮᱦᱮᱧ ᱱᱚᱣᱟ ᱵᱟᱭᱵᱮᱞ ᱵᱟᱵᱚᱫ ᱛᱮ ᱡᱩᱫᱤ ᱵᱚ ᱩᱭᱦᱟᱹᱨᱟ, ᱢᱮᱱᱠᱷᱟᱱ ᱡᱟᱦᱟᱸ ᱫᱚ ᱣᱟᱨᱞᱰ ᱨᱮ ᱢᱳᱥᱴ ᱵᱮᱥᱴ ᱥᱮᱞᱟᱨ ᱵᱷᱟᱵᱽ ᱨᱮᱛᱮ ᱵᱟᱹᱲᱛᱤ ᱠᱟᱭᱛᱮ ᱟᱹᱠᱷᱨᱤᱧ ᱟᱠᱟᱱᱟ ᱟᱨ ᱵᱟᱹᱲᱛᱤ ᱠᱟᱭᱛᱮ ᱯᱨᱚᱪᱚᱞᱤᱛᱚᱜ ᱠᱟᱱ ᱯᱩᱛᱷᱤ ᱠᱟᱱᱟ᱾ ᱚᱱᱟ ᱥᱟᱶ ᱥᱟᱶᱛᱮ ᱟᱨᱦᱚᱸ ᱢᱤᱫᱴᱟᱝ ᱵᱤᱥᱚᱭ ᱵᱚᱱ ᱧᱮᱞ ᱫᱟᱲᱮᱭᱟᱜ ᱠᱟᱱᱟ ᱡᱮ ᱵᱟᱭᱵᱮᱞ ᱫᱚ ᱚᱱᱟ ᱯᱩᱛᱷᱤ ᱠᱟᱱᱟ ᱡᱟᱦᱟᱸ ᱫᱚ ᱢᱳᱥᱴ ᱴᱨᱟᱱᱥᱞᱮᱴᱮᱰ ᱵᱩᱠ ᱠᱟᱱᱟ, ᱟᱭᱢᱟ ᱵᱷᱟᱥᱟᱛᱮ ᱟᱨ ᱟᱭᱢᱟ ᱯᱨᱚᱠᱟᱨ ᱡᱟᱦᱟᱸ ᱫᱚ ᱛᱮᱦᱮᱧ ᱞᱳᱠᱟᱞ ᱞᱮᱝᱜᱩᱭᱮᱡᱽ ᱫᱷᱟᱹᱵᱤᱡ ᱛᱮᱭᱟᱜ ᱵᱷᱟᱥᱟ ᱛᱮᱦᱚᱸ ᱴᱨᱟᱱᱥᱞᱮᱴ ᱟᱠᱟᱱ ᱯᱩᱛᱷᱤ ᱠᱟᱱᱟ᱾ ᱟᱨ ᱵᱤᱥᱮᱥ ᱠᱟᱭᱛᱮ ᱡᱟᱦᱟᱸ ᱫᱚ 2023 ᱫᱷᱟᱹᱵᱤᱡ ᱛᱮ, ᱟᱵᱚ ᱥᱮᱯᱴᱮᱢᱵᱚᱨ 2023 ᱫᱷᱟᱹᱵᱤᱡ ᱛᱮ ᱡᱩᱫᱤ ᱵᱚ ᱧᱮᱞᱟ, ᱢᱮᱱᱠᱷᱟᱱ ᱚᱸᱰᱮ ᱵᱚᱱ ᱧᱟᱢ ᱫᱟᱲᱮᱭᱟᱜᱼᱟ ᱡᱮ 3658 ᱴᱤ ᱞᱮᱝᱜᱩᱭᱮᱡᱽ ᱛᱮ ᱟᱨ ᱴᱨᱟᱱᱥᱞᱮᱴ ᱟᱠᱟᱱᱟ, ᱚᱱᱩᱵᱟᱫ ᱟᱠᱟᱱᱟ᱾ ᱚᱱᱟ ᱥᱟᱞᱟᱜ ᱛᱮ ᱡᱟᱦᱟᱸ ᱫᱚ 167 ᱫᱤᱥᱚᱢ ᱨᱮ ᱡᱟᱦᱟᱸ ᱫᱚ ᱵᱟᱭᱵᱮᱞ ᱴᱨᱟᱱᱥᱞᱮᱥᱚᱱ ᱯᱨᱚᱡᱮᱠᱴ ᱚᱱᱟ ᱪᱟᱹᱞᱩ ᱟᱠᱟᱱᱟ᱾ ᱛᱚ ᱢᱚᱴᱟᱢᱩᱴᱤ ᱢᱮᱱ ᱞᱮᱠᱷᱟᱱ ᱱᱤᱛᱚᱜ ᱱᱚᱣᱟ ᱚᱱᱩᱵᱟᱫ ᱠᱟᱹᱢᱤ ᱪᱟᱹᱞᱩ ᱟᱠᱟᱱᱟ᱾ ᱛᱚ ᱱᱚᱣᱟ ᱥᱟᱞᱟᱜ ᱛᱮ ᱟᱨᱦᱚᱸ ᱵᱚ ᱧᱟᱢ ᱫᱟᱲᱮᱭᱟᱜᱼᱟ ᱡᱮ ᱵᱟᱭᱵᱮᱞ ᱢᱤᱫᱴᱮᱱ ᱱᱚᱝᱠᱟᱱ ᱯᱩᱛᱷᱤ ᱠᱟᱱᱟ ᱡᱟᱦᱟᱸ ᱫᱚ ᱢᱤᱫᱴᱮᱱ ᱢᱳᱥᱴ ᱠᱚᱱᱴᱨᱳᱵᱷᱟᱨᱥᱤᱭᱟᱞ ᱵᱩᱠ ᱠᱟᱱᱟ᱾ ᱱᱚᱣᱟ ᱤᱫᱤ ᱠᱟᱛᱮ ᱟᱭᱢᱟ ᱯᱨᱚᱠᱟᱨ ᱰᱤᱵᱮᱴ ᱦᱩᱭᱩᱜ ᱠᱟᱱᱟ, ᱟᱭᱢᱟ ᱯᱨᱚᱠᱟᱨ ᱡᱟᱭᱜᱟ ᱨᱮ ᱟᱭᱢᱟ ᱯᱨᱚᱠᱟᱨ ᱠᱟᱛᱷᱟ ᱵᱤᱨᱳᱫᱷ ᱵᱚᱱ ᱧᱮᱞ ᱫᱟᱲᱮᱭᱟᱜ ᱠᱟᱱᱟ᱾ ᱟᱨ ᱟᱵᱚ ᱱᱤᱛ ᱫᱷᱟᱹᱵᱤᱡ ᱛᱮ ᱡᱩᱫᱤ ᱵᱚᱱ ᱧᱮᱞ ᱟᱹᱜᱩᱭᱮᱫ ᱠᱷᱟᱱ, ᱢᱮᱱᱠᱷᱟᱱ ᱵᱚᱱ ᱧᱮᱞᱮᱫᱼᱟ ᱡᱮ ᱟᱭᱢᱟ ᱡᱟᱭᱜᱟ ᱨᱮ ᱵᱟᱭᱵᱮᱞ ᱠᱚ ᱞᱚᱭᱮᱫᱼᱟ ᱠᱚ, ᱵᱤᱨᱳᱫᱷᱮᱫᱼᱟ ᱠᱚ, ᱟᱨ ᱵᱟᱭᱵᱮᱞ ᱵᱟᱵᱚᱫ ᱛᱮ ᱟᱭᱢᱟ ᱯᱨᱚᱠᱟᱨ ᱠᱚ ᱵᱮᱵᱚᱦᱟᱨᱮᱫᱼᱟ᱾ ᱢᱮᱱᱠᱷᱟᱱ ᱵᱟᱭᱵᱮᱞ ᱵᱟᱵᱚᱫ ᱛᱮ ᱡᱩᱫᱤ ᱤᱛᱤᱦᱟᱥ ᱵᱤᱥᱞᱮᱥᱚᱱ ᱵᱚᱱ ᱪᱟᱞᱟᱜᱼᱟ, ᱢᱮᱱᱠᱷᱟᱱ ᱵᱟᱭᱵᱮᱞ ᱱᱤᱛ ᱫᱷᱟᱹᱵᱤᱡ ᱛᱮ ᱵᱟᱭᱵᱮᱞ ᱯᱩᱛᱷᱤ ᱪᱮᱛᱟᱱ ᱨᱮ ᱡᱟᱦᱟᱸ ᱛᱤᱱᱟᱹᱜ ᱵᱤᱨᱳᱫᱷ ᱦᱩᱭ ᱟᱠᱟᱱᱟ, ᱡᱟᱦᱟᱸ ᱛᱤᱱᱟᱹᱜ ᱥᱟᱛᱟᱣ ᱵᱟᱭᱵᱮᱞ ᱯᱩᱛᱷᱤ ᱪᱮᱛᱟᱱ ᱨᱮ ᱢᱩᱥᱠᱤᱞᱟᱜ ᱠᱚ ᱦᱮᱡ ᱟᱠᱟᱱᱟ, ᱟᱨ ᱚᱠᱟ ᱯᱩᱛᱷᱤ ᱦᱚᱸ ᱚᱱᱟ ᱠᱚᱫᱚ ᱵᱟᱭ ᱧᱮᱞ ᱟᱠᱟᱫ ᱥᱮ ᱵᱟᱭ ᱯᱷᱮᱥ ᱟᱠᱟᱫ᱾ ᱢᱮᱱᱠᱷᱟᱱ ᱵᱟᱭᱵᱮᱞ ᱱᱤᱛ ᱫᱷᱟᱹᱵᱤᱡ ᱛᱮ ᱚᱥᱛᱤᱛᱛᱚ ᱨᱮ ᱢᱮᱱᱟᱜᱼᱟ᱾ ᱪᱮᱫᱟᱜ ᱥᱮ ᱱᱚᱣᱟ ᱫᱚ ᱤᱥᱥᱚᱨᱟᱜ ᱠᱟᱛᱷᱟ ᱢᱮᱱᱟᱜᱼᱟ᱾ ᱱᱚᱣᱟ ᱫᱚ ᱤᱥᱥᱚᱨᱟᱜ ᱠᱟᱛᱷᱟ ᱠᱟᱱᱟ, ᱡᱟᱦᱟᱸ ᱫᱚ ᱵᱟᱭᱵᱮᱞ ᱡᱟᱦᱟᱸ ᱯᱩᱛᱷᱤ ᱨᱮᱵᱚ ᱧᱟᱢ ᱫᱟᱲᱮᱭᱟᱜ ᱠᱟᱱᱟ, ᱤᱥᱥᱚᱨᱟᱜ ᱢᱚᱱᱮ ᱠᱟᱛᱷᱟ᱾ ᱚᱱᱟᱛᱮ ᱢᱤᱫ ᱯᱨᱚᱠᱟᱨ ᱛᱮᱵᱚ ᱧᱮᱞ ᱞᱮᱠᱷᱟᱱ ᱫᱚ ᱱᱚᱣᱟ ᱞᱟᱹᱜᱤᱫ ᱛᱮᱫᱚ ᱚᱠᱚᱭ ᱦᱚᱸ ᱤᱥᱥᱚᱨ ᱠᱷᱩᱫ ᱡᱟᱦᱟᱸ ᱨᱮ ᱢᱮᱱᱟᱭᱟ, ᱩᱱᱤ ᱫᱚ ᱢᱟᱱᱣᱟ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱚᱱᱟᱛᱮ ᱱᱤᱛ ᱫᱷᱟᱹᱵᱤᱡ ᱛᱮ ᱚᱥᱛᱤᱛᱛᱚ ᱨᱮ ᱢᱮᱱᱟᱜᱼᱟ᱾ ᱟᱨ ᱡᱚᱛᱚ ᱠᱷᱚᱱᱟᱜ ᱢᱳᱥᱴ ᱠᱚᱱᱴᱨᱳᱵᱷᱟᱨᱥᱤᱭᱟᱞ ᱵᱟᱭᱵᱮᱞ ᱯᱩᱛᱷᱤ ᱦᱩᱭ ᱠᱟᱛᱮ ᱨᱮᱦᱚᱸ ᱱᱤᱛ ᱫᱷᱟᱹᱵᱤᱡ ᱛᱮ ᱱᱚᱣᱟ ᱨᱮᱭᱟᱜ ᱡᱟᱦᱟᱸ ᱫᱚ ᱚᱛᱷᱮᱱᱴᱤᱥᱤᱴᱤ, ᱡᱟᱦᱟᱸ ᱫᱚ ᱱᱚᱣᱟ ᱨᱮᱭᱟᱜ ᱡᱟᱦᱟᱸ ᱫᱚ ᱢᱤᱫᱴᱟᱝ ᱥᱟᱹᱨᱤᱭᱟᱜ ᱵᱟᱵᱚᱫ ᱛᱮ ᱱᱤᱛ ᱫᱷᱟᱹᱵᱤᱡ ᱛᱮ ᱵᱷᱨᱟᱱᱛᱚ ᱵᱷᱩᱞ ᱢᱮᱱᱛᱮ ᱯᱨᱚᱢᱟᱱ ᱞᱟᱹᱜᱤᱫ ᱛᱮ ᱟᱭᱢᱟ ᱯᱨᱚᱠᱟᱨ ᱜᱮᱭᱟᱱᱤ ᱵᱩᱫᱽᱫᱷᱤᱡᱤᱵᱤ ᱠᱚ ᱠᱩᱨᱩᱢᱩᱴᱩᱭᱮᱫᱼᱟ, ᱢᱮᱱᱠᱷᱟᱱ ᱵᱟᱠᱚ ᱫᱟᱲᱮᱭᱟᱜ ᱠᱟᱱᱟ᱾ ᱦᱩᱭ ᱫᱟᱲᱮᱭᱟᱜᱼᱟ ᱩᱱᱠᱩᱣᱟᱜ ᱪᱤᱱᱛᱟᱹ ᱫᱷᱟᱨᱟ ᱛᱮ ᱠᱚ ᱢᱮᱱᱮᱫᱼᱟ ᱡᱮ ᱵᱟᱝᱟ ᱱᱚᱣᱟ ᱫᱚ ᱵᱷᱩᱞ ᱢᱮᱱᱛᱮ ᱞᱮ ᱯᱨᱚᱢᱟᱱ ᱫᱟᱲᱮᱭᱟᱜ ᱠᱟᱱᱟ, ᱢᱮᱱᱠᱷᱟᱱ ᱥᱟᱹᱨᱤ ᱞᱮᱠᱟᱛᱮ ᱡᱩᱫᱤ ᱵᱚᱱ ᱧᱮᱞᱟ, ᱱᱤᱛ ᱫᱷᱟᱹᱵᱤᱡ ᱛᱮ ᱱᱚᱣᱟ ᱨᱮᱭᱟᱜ ᱚᱛᱷᱮᱱᱴᱤᱥᱤᱴᱤ ᱚᱠᱚᱭ ᱦᱚᱸ ᱵᱟᱠᱚ ᱠᱷᱟᱨᱚᱡᱽ ᱫᱟᱲᱮᱭᱟᱜ ᱠᱟᱱᱟ᱾ ᱡᱟᱦᱟᱸ ᱞᱮᱠᱟ ᱥᱟᱹᱨᱤᱭᱟᱜ ᱵᱟᱭᱵᱮᱞ ᱠᱟᱱᱟ ᱚᱱᱠᱟ ᱜᱮ ᱢᱮᱱᱟᱜᱼᱟ᱾ ᱟᱨ ᱚᱱᱟ ᱞᱟᱹᱜᱤᱫ ᱛᱮ ᱛᱮᱦᱮᱧ ᱢᱟᱹᱥᱤ ᱟᱜ ᱡᱤᱵᱚᱱ ᱨᱮᱵᱚᱱ ᱧᱮᱞ ᱫᱟᱲᱮᱭᱟᱜ ᱠᱟᱱᱟ ᱡᱮ ᱵᱟᱭᱵᱮᱞ ᱫᱚ ᱱᱚᱝᱠᱟᱱᱟᱜ ᱵᱤᱥᱚᱭ ᱠᱟᱱᱟ ᱡᱟᱦᱟᱸᱭ ᱦᱚᱲᱟᱜ ᱡᱤᱵᱚᱱᱮ ᱵᱚᱫᱚᱞᱟᱭ᱾ ᱟᱨ ᱵᱟᱭᱵᱮᱞ ᱯᱩᱛᱷᱤ ᱫᱚ ᱚᱱᱟ ᱯᱩᱛᱷᱤ ᱡᱟᱦᱟᱸ ᱫᱚ ᱩᱱᱤᱭᱟᱜ ᱤᱭᱩᱱᱤᱠ ᱯᱟᱣᱟᱨ ᱢᱮᱱᱟᱜᱼᱟ᱾ ᱵᱟᱭᱵᱮᱞ ᱱᱚᱝᱠᱟᱱ ᱯᱩᱛᱷᱤ ᱠᱟᱱᱟ ᱡᱟᱦᱟᱸ ᱫᱚ ᱩᱱᱤᱭᱟᱜ ᱤᱭᱩᱱᱤᱠ ᱯᱟᱣᱟᱨ ᱢᱮᱱᱟᱜᱼᱟ᱾ ᱱᱤᱛ ᱫᱷᱟᱹᱵᱤᱡ ᱛᱮ ᱡᱩᱫᱤ ᱱᱚᱣᱟ ᱯᱨᱤᱛᱷᱤᱵᱤ ᱨᱮᱵᱚᱱ ᱧᱮᱞᱟ, ᱠᱮᱵᱚᱞ ᱢᱤᱫᱴᱮᱱ ᱜᱮ ᱯᱩᱛᱷᱤ ᱡᱟᱦᱟᱸᱭ ᱦᱚᱲᱟᱜ ᱡᱤᱵᱚᱱ ᱞᱟᱠᱷ ᱞᱟᱠᱷ ᱢᱤᱞᱤᱭᱚᱱ ᱢᱤᱞᱤᱭᱚᱱ ᱦᱚᱲᱟᱜ ᱡᱤᱵᱚᱱᱮ ᱵᱚᱫᱚᱞ ᱟᱠᱟᱫ, ᱟᱨ ᱚᱱᱟ ᱫᱚ ᱠᱮᱵᱚᱞ ᱢᱤᱫᱴᱟᱝ ᱯᱩᱛᱷᱤ ᱠᱟᱱᱟ, ᱡᱟᱦᱟᱸ ᱫᱚ ᱵᱟᱭᱵᱮᱞ ᱯᱩᱛᱷᱤ ᱠᱟᱱᱟ᱾ ᱟᱨ ᱚᱱᱟ ᱱᱤᱛᱚᱜ ᱡᱟᱦᱟᱸ ᱵᱚ ᱧᱮᱞᱟ ᱡᱮ ᱤᱥᱥᱚᱨᱟᱜ ᱠᱟᱛᱷᱟ ᱠᱷᱩᱫ ᱟᱡ ᱯᱚᱨᱤᱪᱚᱭ ᱮᱢᱚᱜ ᱠᱟᱱᱟᱭ ᱡᱮ ᱤᱥᱥᱚᱨᱟᱜ ᱠᱟᱛᱷᱟ ᱛᱤᱱᱟᱹᱜ ᱫᱟᱲᱮᱭᱟᱱᱟᱜ ᱠᱟᱱᱟ ᱢᱮᱱᱛᱮ᱾ ᱟᱨ ᱚᱱᱟ ᱠᱟᱛᱷᱟ ᱜᱮ ᱛᱮᱦᱮᱧ ᱢᱟᱹᱱᱢᱤ ᱠᱚᱣᱟᱜ ᱡᱤᱵᱚᱱᱮ ᱵᱚᱫᱚᱞᱮᱜᱼᱟ᱾ ᱛᱮᱦᱮᱧ ᱟᱭᱢᱟ ᱦᱚᱲ ᱱᱚᱣᱟ ᱠᱚ ᱦᱩᱫᱤᱥᱟ ᱡᱮ ᱛᱮᱦᱮᱧ ᱪᱮᱫᱟᱜ ᱵᱟᱭᱵᱮᱞ ᱯᱨᱚᱛᱤ ᱦᱚᱲᱟᱜ ᱟᱴᱨᱟᱠᱥᱚᱱ ᱵᱟᱲᱦᱟᱜ ᱠᱟᱱᱟ, ᱪᱮᱫᱟᱜ ᱡᱤᱥᱩ ᱢᱟᱹᱥᱤ ᱯᱨᱚᱛᱤ ᱟᱴᱨᱟᱠᱥᱚᱱ ᱵᱟᱲᱦᱟᱜ ᱠᱟᱱᱟ? ᱪᱮᱫᱟᱜ ᱥᱮ ᱵᱟᱭᱵᱮᱞ ᱨᱮᱭᱟᱜ ᱡᱟᱦᱟᱸ ᱠᱟᱛᱷᱟ ᱠᱟᱱᱟ, ᱚᱱᱟ ᱫᱚ ᱫᱟᱲᱮᱭᱟᱱᱟᱜ ᱠᱟᱱᱟ, ᱡᱤᱣᱤᱫ ᱠᱟᱱᱟ, ᱟᱡᱟᱜ ᱡᱤᱵᱚᱱ ᱢᱮᱱᱟᱜᱼᱟ᱾ ᱛᱮᱦᱮᱧ ᱚᱱᱟ ᱠᱟᱛᱷᱟ ᱦᱚᱭᱛᱳ ᱠᱟᱹᱲᱤ ᱛᱮ ᱚᱞ ᱟᱠᱟᱱᱟ, ᱢᱮᱱᱠᱷᱟᱱ ᱚᱸᱰᱮᱭᱟᱜ ᱫᱟᱲᱮ ᱥᱮ ᱚᱸᱰᱮ ᱱᱤᱨᱡᱤᱵᱚ ᱞᱮᱠᱟ ᱵᱚᱱ ᱧᱮᱞᱮᱜᱼᱟ, ᱢᱮᱱᱠᱷᱟᱱ ᱚᱸᱰᱮ ᱨᱮᱭᱟᱜ ᱫᱟᱲᱮ ᱢᱮᱱᱟᱜᱼᱟ ᱛᱤᱱᱨᱮ ᱚᱱᱟ ᱤᱥᱥᱚᱨᱟᱜ ᱵᱮᱵᱚᱦᱟᱨᱮᱜᱼᱟᱭ᱾ ᱛᱚ ᱯᱟᱹᱦᱤᱞ ᱵᱤᱥᱚᱭ ᱦᱩᱭᱩᱜ ᱠᱟᱱᱟ ᱡᱮ ᱤᱥᱥᱚᱨᱟᱜ ᱠᱟᱛᱷᱟ ᱟᱵᱚᱭ ᱴᱨᱟᱱᱥᱯᱷᱚᱨᱢ ᱵᱚᱣᱟ, ᱟᱵᱚ ᱠᱚᱭ ᱵᱚᱫᱚᱞ ᱵᱚᱣᱟ᱾ ᱟᱨ ᱚᱱᱟ ᱯᱚᱫ ᱵᱚᱱ ᱧᱮᱞ ᱫᱟᱲᱮᱭᱟᱜᱼᱟ ᱡᱮ ᱯᱟᱹᱦᱤᱞ ᱛᱷᱮᱥᱟᱞᱳᱱᱤᱠ 2 ᱨᱮᱭᱟᱜ 13 ᱟᱨ ᱡᱤᱥᱟᱹᱭ ᱱᱟᱵᱤ 55 ᱨᱮᱭᱟᱜ 10-11᱾ ᱟᱨ ᱦᱚᱸ ᱤᱥᱥᱚᱨᱟᱜ ᱠᱟᱛᱷᱟ ᱪᱮᱫ ᱮ ᱪᱤᱠᱟᱹ ᱵᱚᱣᱟ? ᱟᱵᱚ ᱫᱚ ᱩᱱᱠᱩ ᱦᱚᱲᱟᱜ ᱡᱟᱦᱟᱸ ᱫᱚ ᱚᱵᱤᱥᱥᱟᱥᱤ ᱠᱚᱣᱟᱜ ᱩᱱᱠᱩᱣᱟᱜ ᱦᱨᱩᱫᱚᱭᱮ ᱯᱚᱨᱤᱵᱚᱨᱛᱚᱱᱟᱭ, ᱩᱱᱠᱩᱣᱟᱜ ᱡᱤᱵᱚᱱᱮ ᱯᱚᱨᱤᱵᱚᱨᱛᱚᱱᱟᱭ, ᱚᱱᱟ ᱫᱟᱲᱮ ᱩᱱᱤ ᱵᱟᱭᱵᱮᱞ ᱤᱥᱚᱨᱟᱜ ᱠᱟᱛᱷᱟ ᱨᱮ ᱢᱮᱱᱟᱜᱼᱟ᱾ ᱟᱨ ᱚᱱᱟ ᱯᱚᱫ ᱵᱚᱱ ᱧᱟᱢ ᱫᱟᱲᱮᱭᱟᱜᱼᱟ ᱯᱟᱹᱦᱤᱞ ᱯᱟᱛᱨᱟᱥ 1 ᱨᱮᱭᱟᱜ 22-25 ᱟᱨ ᱨᱳᱢᱤᱭᱳ 1 ᱨᱮᱭᱟᱜ 16, ᱫᱚᱥᱟᱨ ᱛᱤᱢᱚᱛᱤ 3 ᱨᱮᱭᱟᱜ 15᱾ ᱟᱨᱦᱚᱸ ᱱᱚᱣᱟ ᱵᱚᱱ ᱧᱮᱞᱟ ᱡᱮ ᱤᱥᱚᱨᱟᱜ ᱠᱟᱛᱷᱟ ᱵᱟᱭᱵᱮᱞ, ᱡᱟᱦᱟᱸ ᱫᱚ ᱚᱱᱟ ᱢᱟᱫᱽᱫᱷᱚᱢ ᱛᱮ ᱟᱵᱚ ᱡᱟᱦᱟᱸ ᱫᱚ ᱠᱟᱹᱭ ᱪᱮᱛᱟᱱ ᱨᱮ ᱟᱵᱚ ᱫᱟᱲᱮ ᱵᱚᱱ ᱧᱟᱢᱟ, ᱚᱵᱷᱟᱨᱠᱚᱢ ᱫᱟᱲᱮᱭᱟᱜᱼᱟ ᱵᱚ ᱚᱱᱟ ᱯᱟᱯ᱾ ᱟᱨ ᱚᱱᱟ ᱫᱚ ᱵᱚᱱ ᱧᱟᱢᱮᱜᱼᱟ ᱥᱮᱨᱮᱧ ᱯᱩᱛᱷᱤ 119 ᱨᱮᱭᱟᱜ 9 ᱠᱷᱚᱱᱟᱜ 11᱾ ᱟᱨ ᱢᱤᱫᱴᱟᱝ ᱵᱤᱥᱚᱭ ᱵᱚᱱ ᱧᱮᱞᱮᱜᱼᱟ ᱡᱮ ᱟᱵᱚᱣᱟᱜ ᱟᱛᱢᱤᱠ ᱡᱤᱵᱚᱱ, ᱟᱭᱢᱟ ᱥᱚᱢᱚᱭ ᱨᱮ ᱟᱛᱢᱤᱠ ᱨᱮᱭᱟᱜ ᱵᱤᱥᱚᱭ ᱵᱟᱵᱚ ᱩᱭᱦᱟᱹᱨᱟ, ᱢᱮᱱᱠᱷᱟᱱ ᱵᱟᱭᱵᱮᱞ ᱱᱚᱝᱠᱟᱱ ᱯᱩᱛᱷᱤ ᱠᱟᱱᱟ ᱡᱟᱦᱟᱸᱭ ᱫᱚ ᱟᱛᱢᱤᱠ ᱡᱤᱵᱚᱱᱮ ᱵᱟᱲᱦᱟᱣᱟᱭ, ᱵᱨᱩᱫᱷᱤᱭᱟᱭ, ᱚᱱᱟ ᱫᱚ ᱥᱯᱤᱨᱤᱪᱩᱣᱟᱞ ᱜᱨᱳᱛᱷ ᱮ ᱮᱢᱚᱜᱼᱟᱭ᱾ ᱟᱨ ᱚᱱᱟ ᱯᱚᱫ ᱵᱚᱱ ᱧᱟᱢ ᱫᱟᱲᱮᱭᱟᱜᱼᱟ ᱯᱟᱹᱦᱤᱞ ᱯᱟᱛᱨᱟᱥ 2 ᱨᱮᱭᱟᱜ 1 ᱠᱷᱚᱱᱟᱜ 2᱾ ᱟᱨ ᱚᱸᱰᱮ ᱢᱤᱫᱴᱟᱝ ᱱᱚᱝᱠᱟ ᱵᱤᱥᱚᱭ ᱵᱚᱱ ᱧᱮᱞ ᱫᱟᱲᱮᱭᱟᱜ ᱠᱟᱱᱟ ᱡᱮ ᱢᱤᱫ ᱦᱚᱲ ᱵᱟᱧᱪᱟᱣ ᱧᱟᱢ ᱞᱟᱹᱜᱤᱫ ᱛᱮ, ᱯᱚᱨᱤᱛᱨᱟᱬ ᱧᱟᱢ ᱞᱟᱹᱜᱤᱫ ᱛᱮ, ᱟᱨ ᱩᱱᱤ ᱫᱚ ᱤᱥᱚᱨᱟᱜ ᱠᱟᱛᱷᱟ ᱫᱤᱱᱟᱹᱢ ᱦᱤᱞᱳᱜ ᱜᱮ ᱵᱟᱞᱮ ᱜᱤᱫᱽᱨᱟᱹ ᱞᱮᱠᱟ, ᱡᱮᱢᱚᱱ ᱵᱟᱞᱮ ᱜᱤᱫᱽᱨᱟᱹ ᱫᱤᱱᱟᱹᱢ ᱦᱤᱞᱳᱜ ᱜᱮ ᱛᱚᱣᱟᱭ ᱧᱩᱭᱟ ᱟᱨ ᱩᱱᱤᱭᱟᱜ ᱟᱡᱟᱜ ᱵᱚᱰᱤ ᱜᱨᱳᱛᱷ ᱦᱩᱭᱩᱜᱼᱟ, ᱚᱱᱠᱟ ᱜᱮ ᱛᱮᱦᱮᱧ ᱟᱛᱢᱤᱠ ᱡᱤᱵᱚᱱ, ᱟᱛᱢᱤᱠ ᱯᱚᱨᱤᱯᱚᱠᱠᱚᱛᱟ ᱞᱟᱹᱜᱤᱫ ᱛᱮ ᱫᱤᱱᱟᱹᱢ ᱦᱤᱞᱳᱜ ᱜᱮ ᱤᱥᱚᱨᱟᱜ ᱠᱟᱛᱷᱟ ᱯᱟᱲᱦᱟᱣ ᱟᱨ ᱚᱱᱟ ᱠᱟᱛᱷᱟ ᱱᱤᱡᱮᱨᱟᱜ ᱦᱚᱲᱢᱚ ᱨᱮ ᱟᱨ ᱦᱟᱛᱟᱣ ᱠᱟᱛᱮ ᱚᱱᱟ ᱡᱮᱢᱚᱱ ᱱᱤᱡᱮᱨᱟᱜ ᱡᱤᱵᱚᱱ ᱨᱮ ᱡᱮᱛᱮ ᱵᱮᱲᱟ ᱵᱚ ᱵᱮᱵᱚᱦᱟᱨᱟ, ᱩᱱ ᱡᱚᱠᱷᱟᱡ ᱤᱥᱚᱨᱟᱜ ᱟᱛᱢᱟ ᱦᱚᱛᱮᱛᱮ ᱚᱱᱟ ᱟᱵᱚᱣᱟᱜ ᱡᱤᱵᱚᱱ ᱨᱮ ᱯᱨᱚᱵᱷᱟᱵᱽ ᱮ ᱰᱟᱞᱟᱭ ᱟᱨ ᱚᱱᱟᱭ ᱠᱟᱹᱢᱤᱭᱟ ᱟᱨ ᱟᱵᱚᱣᱟᱜ ᱟᱛᱢᱤᱠ ᱡᱤᱵᱚᱱ ᱵᱟᱹᱲᱛᱤ ᱠᱮ ᱵᱟᱹᱲᱛᱤ ᱵᱟᱹᱭ ᱵᱟᱹᱭᱛᱮ ᱟᱵᱚᱣᱟᱜ ᱜᱨᱳᱛᱷ ᱦᱩᱭᱩᱜᱼᱟ᱾ ᱟᱨ ᱚᱱᱟ ᱤᱫᱤ ᱠᱟᱛᱮ ᱤᱥᱚᱨᱟᱜ ᱠᱟᱛᱷᱟ ᱫᱚ ᱢᱤᱫᱴᱟᱝ ᱡᱤᱣᱤᱫ ᱠᱟᱛᱷᱟ ᱠᱟᱱᱟ ᱟᱨ ᱥᱯᱤᱨᱤᱪᱩᱣᱟᱞ ᱜᱨᱳᱛᱷ, ᱡᱟᱦᱟᱸ ᱫᱚ ᱟᱛᱢᱤᱠ ᱵᱨᱩᱫᱷᱤ ᱮᱢᱚᱜ ᱠᱟᱱᱟ᱾ ᱚᱱᱟ ᱥᱟᱞᱟᱜ ᱛᱮᱵᱚᱱ ᱧᱮᱞᱮᱫᱼᱟ ᱥᱮ ᱚᱱᱟ ᱫᱚ ᱦᱚᱲᱟᱜ ᱢᱚᱱᱮ ᱦᱚᱸ ᱢᱚᱱᱮ ᱵᱚᱫᱚᱞ ᱛᱟᱠᱚᱣᱟ᱾ ᱛᱤᱱᱨᱮ ᱤᱥᱚᱨᱟᱜ ᱠᱟᱛᱷᱟ ᱵᱚ ᱯᱟᱲᱦᱟᱣᱟ, ᱵᱟᱭᱵᱮᱞ ᱨᱮᱭᱟᱜ ᱠᱟᱛᱷᱟ ᱵᱚ ᱵᱟᱲᱟᱭᱟ, ᱩᱱ ᱡᱚᱠᱷᱟᱡ ᱟᱵᱚᱣᱟᱜ ᱢᱚᱱᱮ ᱵᱷᱤᱛᱤᱨ ᱨᱮᱭᱟᱜ ᱥᱟᱱᱟᱢᱟᱜ ᱵᱤᱥᱚᱭ ᱠᱚᱭ ᱥᱟᱨᱪᱤᱝ ᱠᱟᱛᱮ ᱩᱰᱩᱠᱟᱭ, ᱫᱟᱬᱟ ᱠᱟᱛᱮ ᱩᱰᱩᱠᱟᱭ ᱡᱮ ᱟᱵᱚᱣᱟᱜ ᱡᱤᱵᱚᱱ ᱨᱮ ᱪᱮᱫ ᱪᱟᱹᱞᱩᱜ ᱠᱟᱱᱟ, ᱥᱟᱱᱟᱢ ᱞᱮᱠᱟᱱ ᱵᱤᱥᱚᱭ, ᱟᱵᱚᱣᱟᱜ ᱢᱚᱱᱮ ᱨᱮ ᱡᱟᱦᱟᱱᱟᱜ ᱵᱟᱹᱲᱤᱡᱟᱜ ᱢᱮᱱᱟᱜ ᱠᱷᱟᱱ ᱫᱚ ᱡᱚᱛᱚ ᱚᱱᱟ ᱥᱟᱱᱟᱢᱟᱜ ᱵᱟᱹᱲᱤᱡ ᱠᱟᱦᱟ ᱥᱟᱦᱟ ᱞᱟᱹᱜᱤᱫ ᱛᱮ ᱚᱱᱟ ᱫᱟᱲᱮ ᱥᱟᱢᱚᱨᱛᱷᱚᱭ ᱮᱢᱚᱜᱼᱟ᱾ ᱟᱨ ᱚᱱᱟᱭ ᱠᱟᱭᱮᱞ ᱵᱚᱣᱟ, ᱚᱱᱟ ᱵᱟᱫᱽᱫᱷᱚᱛᱟ, ᱚᱱᱟ ᱟᱡᱟᱜ ᱡᱤᱵᱚᱱ ᱨᱮ, ᱟᱵᱚᱣᱟᱜ ᱡᱤᱵᱚᱱ ᱨᱮ ᱚᱱᱟᱭ ᱩᱥᱠᱩᱨᱮ ᱮᱢᱚᱜᱼᱟᱭ ᱚᱱᱟ ᱵᱟᱹᱜᱤ ᱞᱟᱹᱜᱤᱫ ᱛᱮ᱾ ᱛᱚ ᱚᱱᱟ ᱫᱟᱲᱮ ᱢᱮᱱᱟᱜ ᱛᱟᱭᱟ᱾ ᱟᱨ ᱚᱱᱟ ᱫᱚᱵᱚ ᱯᱟᱲᱦᱟᱣ ᱫᱟᱲᱮᱭᱟᱜᱼᱟ ᱡᱟᱦᱟᱸ ᱫᱚ ᱦᱤᱵᱨᱩ 4 ᱨᱮᱭᱟᱜ 12᱾ ᱟᱨ ᱟᱵᱚ ᱵᱚᱱ ᱧᱮᱞ ᱫᱟᱲᱮᱭᱟᱜ ᱠᱟᱱᱟ ᱡᱮ ᱟᱨ ᱟᱵᱚ ᱠᱚ ᱛᱤᱱᱨᱮ ᱤᱥᱚᱨᱟᱜ ᱠᱟᱛᱷᱟ ᱵᱚ ᱯᱟᱲᱦᱟᱣᱮᱫᱼᱟ, ᱟᱵᱚ ᱫᱚ ᱡᱤᱥᱩ ᱢᱟᱹᱥᱤᱭᱟᱜ ᱥᱚᱵᱷᱟᱵ ᱛᱮ ᱵᱟᱹᱲᱛᱤ ᱠᱮ ᱵᱟᱹᱲᱛᱤ ᱟᱵᱚ ᱵᱚ ᱵᱚᱫᱚᱞ ᱤᱫᱤᱜᱼᱟ᱾ ᱟᱨ ᱚᱱᱟ ᱵᱚᱱ ᱧᱮᱞ ᱫᱟᱲᱮᱭᱟᱜ ᱠᱟᱱᱟ ᱡᱮ ᱡᱮᱢᱥ ᱨᱮᱭᱟᱜ 1 ᱨᱮᱭᱟᱜ 22-25, ᱱᱚᱣᱟ ᱯᱚᱫ ᱠᱚ ᱪᱮᱫᱟᱜ ᱤᱧ ᱠᱳᱴ ᱠᱮᱜᱼᱟ, ᱪᱮᱫᱟᱜ ᱥᱮ ᱱᱚᱣᱟ ᱯᱚᱫ ᱦᱚᱛᱮᱛᱮ ᱟᱯᱮ ᱱᱤᱡᱮᱛᱮ ᱯᱟᱲᱦᱟᱣ ᱯᱮ ᱟᱨ ᱯᱮ ᱵᱩᱡᱷᱟᱹᱣ ᱫᱟᱲᱮᱭᱟᱜᱼᱟ ᱡᱮ ᱥᱟᱹᱨᱤᱜᱮ ᱤᱥᱚᱨᱟᱜ ᱠᱟᱛᱷᱟ ᱨᱮ ᱪᱮᱫ ᱫᱟᱲᱮ ᱢᱮᱱᱟᱜᱼᱟ, ᱪᱮᱫ ᱤᱭᱩᱱᱤᱠ ᱯᱟᱣᱟᱨ ᱢᱮᱱᱟᱜᱼᱟ᱾ ᱱᱚᱣᱟ ᱥᱟᱱᱟᱢᱟᱜ ᱠᱚ ᱱᱚᱣᱟ ᱵᱷᱤᱰᱤᱭᱳ ᱨᱮ ᱵᱟᱝ ᱥᱚᱢᱵᱷᱚᱵᱚᱜᱼᱟ ᱞᱟᱹᱭ, ᱢᱮᱱᱠᱷᱟᱱ ᱱᱚᱣᱟ ᱯᱚᱫ ᱠᱚ ᱮᱢ ᱨᱮᱭᱟᱜ ᱠᱟᱨᱚᱱ ᱠᱟᱱᱟ, ᱡᱮᱢᱚᱱ ᱱᱚᱣᱟ ᱯᱚᱫ ᱠᱚᱛᱮ ᱟᱵᱚ ᱵᱟᱲᱟᱭ ᱫᱟᱲᱮᱭᱟᱜᱼᱟ ᱡᱮ ᱤᱥᱚᱨᱟᱜ ᱯᱟᱣᱟᱨ, ᱤᱥᱚᱨᱟᱜ ᱤᱭᱩᱱᱤᱠ, ᱤᱥᱚᱨᱟᱜ ᱠᱟᱛᱷᱟ ᱨᱮᱭᱟᱜ ᱤᱭᱩᱱᱤᱠ ᱯᱟᱣᱟᱨ ᱪᱮᱫ ᱠᱟᱱᱟ, ᱟᱨ ᱚᱱᱟ ᱵᱚ ᱵᱟᱭᱵᱮᱞ ᱯᱩᱛᱷᱤ ᱜᱮᱭᱟᱱ ᱨᱮᱭᱟᱜ ᱵᱷᱚᱱᱰᱟᱨ ᱠᱟᱱᱟ᱾ ᱟᱭᱢᱟ ᱥᱚᱢᱚᱭ ᱨᱮ ᱦᱚᱭᱛᱳ ᱵᱚ ᱵᱷᱟᱹᱵᱤᱭᱟ ᱡᱮ ᱵᱟᱝᱟ, ᱱᱚᱣᱟ ᱪᱮᱫ ᱜᱮᱭᱟᱱ ᱮ ᱮᱢᱚᱜᱼᱟ, ᱢᱮᱱᱠᱷᱟᱱ ᱱᱤᱛ ᱫᱷᱟᱹᱵᱤᱡ ᱛᱮ ᱟᱭᱢᱟ ᱵᱳᱭᱜᱟᱱᱤᱠ ᱵᱟᱭᱵᱮᱞ ᱠᱷᱚᱱᱟᱜ ᱜᱮᱠᱚ ᱩᱰᱩᱠ ᱟᱠᱟᱱᱟ᱾ ᱵᱟᱭᱵᱮᱞ ᱱᱚᱣᱟᱭ ᱥᱚᱫᱚᱨᱟ ᱡᱮ ᱤᱥᱚᱨᱟᱜ ᱡᱟᱦᱟᱸ ᱫᱚ ᱤᱴᱟᱨᱱᱟᱞ ᱴᱨᱩᱛᱷ ᱪᱮᱫ ᱠᱟᱱᱟ, ᱟᱨ ᱚᱱᱟ ᱨᱮᱭᱟᱜ ᱥᱴᱮᱱᱰᱟᱨᱰ ᱮ ᱥᱚᱫᱚᱨᱟ᱾ ᱛᱮᱦᱮᱧ ᱠᱮᱵᱚᱞ ᱵᱟᱭᱵᱮᱞ ᱜᱮ ᱥᱟᱹᱨᱤ ᱤᱥᱚᱨᱟᱜ ᱵᱟᱵᱚᱫ ᱛᱮᱭᱟᱜ, ᱥᱟᱹᱨᱤ ᱤᱥᱚᱨ ᱵᱟᱵᱚᱫ ᱛᱮᱭᱟᱜ, ᱥᱟᱹᱨᱤᱭᱟᱜ ᱵᱟᱵᱚᱫ ᱛᱮ ᱠᱮᱵᱚᱞ ᱵᱟᱭᱵᱮᱞ ᱜᱮᱭ ᱥᱚᱫᱚᱨᱟ᱾ ᱟᱨ ᱚᱱᱟ 119 ᱨᱮᱭᱟᱜ, ᱥᱮᱨᱮᱧ ᱯᱩᱛᱷᱤ 119 ᱨᱮᱭᱟᱜ 58 ᱠᱚᱫᱚ ᱦᱟᱱᱛᱮ ᱵᱚ ᱯᱟᱲᱦᱟᱣ ᱞᱮᱠᱷᱟᱱ ᱵᱚ ᱵᱟᱲᱟᱭ ᱫᱟᱲᱮᱭᱟᱜᱼᱟ᱾ ᱟᱨ ᱵᱟᱭᱵᱮᱞ ᱯᱩᱛᱷᱤ ᱱᱚᱝᱠᱟᱱᱟᱜ ᱠᱟᱱᱟ ᱡᱟᱦᱟᱸ ᱫᱚ ᱟᱵᱚᱣᱟᱜ ᱡᱤᱵᱚᱱᱮ ᱜᱟᱭᱤᱰᱟᱭ, ᱟᱵᱚᱣᱟᱜ ᱡᱤᱵᱚᱱ ᱥᱟᱹᱦᱤ ᱫᱤᱥᱟᱹᱛᱮ, ᱥᱟᱹᱦᱤ ᱞᱮᱠᱟᱛᱮ ᱟᱹᱭᱩᱨ ᱞᱟᱹᱜᱤᱫ ᱛᱮ ᱠᱮᱵᱚᱞ ᱵᱟᱭᱵᱮᱞ ᱜᱮ ᱯᱩᱛᱷᱤ ᱠᱟᱱᱟ, ᱡᱟᱦᱟᱸ ᱫᱚ ᱟᱵᱚᱣᱟᱜ ᱡᱤᱵᱚᱱ ᱜᱟᱭᱤᱰ ᱯᱷᱚᱨ ᱟᱣᱟᱨ ᱞᱟᱭᱤᱯᱷ, ᱡᱟᱦᱟᱸ ᱫᱚ ᱥᱮᱨᱮᱧ ᱯᱩᱛᱷᱤ 119 ᱨᱮᱭᱟᱜ 105 ᱨᱮᱵᱚ ᱧᱟᱢ ᱫᱟᱲᱮᱭᱟᱜ ᱠᱟᱱᱟ᱾ ᱚᱱᱟ ᱥᱟᱞᱟᱜ ᱛᱮ ᱤᱥᱚᱨᱟᱜ ᱠᱟᱛᱷᱟ ᱡᱟᱦᱟᱸ ᱫᱚ ᱟᱵᱚ ᱠᱚ ᱥᱟᱱᱛᱚᱱᱟᱭ ᱮᱢᱟ ᱵᱚᱣᱟ, ᱛᱤᱨᱮᱵᱚ ᱞᱟᱸᱜᱟᱜ ᱠᱟᱱᱟ, ᱛᱤᱨᱮ ᱢᱚᱱᱮᱨᱮ ᱫᱩᱠ ᱵᱚ ᱵᱩᱡᱷᱟᱹᱣᱮᱫᱼᱟ, ᱛᱤᱨᱮ ᱱᱚᱣᱟ ᱫᱷᱟᱹᱨᱛᱤ ᱨᱮ ᱮᱠᱞᱟ, ᱛᱤᱨᱮ ᱱᱚᱣᱟ ᱫᱷᱟᱹᱨᱛᱤ ᱨᱮ ᱞᱟᱸᱜᱟ ᱵᱩᱡᱷᱟᱹᱣ ᱛᱮᱵᱚ ᱛᱮᱱᱚᱜ ᱠᱟᱱᱟ, ᱩᱱ ᱡᱚᱠᱷᱚᱱ ᱱᱚᱣᱟ ᱟᱵᱚ ᱥᱟᱱᱛᱚᱱᱟᱭ ᱮᱢᱟ ᱵᱚ ᱠᱟᱱᱟ᱾ ᱚᱱᱟ ᱥᱟᱞᱟᱜ ᱛᱮ ᱟᱵᱚ ᱠᱚ ᱥᱤᱠᱷᱟᱹᱣ ᱵᱚᱱ ᱠᱟᱱᱟᱭ ᱱᱚᱣᱟ ᱫᱷᱟᱹᱨᱛᱤ ᱨᱮ ᱚᱠᱟ ᱞᱮᱠᱟ ᱛᱟᱲᱟᱢ ᱦᱩᱭᱩᱜᱼᱟ, ᱚᱠᱟ ᱞᱮᱠᱟ ᱨᱟᱠᱟᱵ ᱦᱩᱭᱩᱜᱼᱟ, ᱚᱠᱟ ᱞᱮᱠᱟ ᱨᱚᱲ ᱦᱩᱭᱩᱜᱼᱟ, ᱚᱠᱟ ᱞᱮᱠᱟ ᱱᱚᱣᱟ ᱫᱷᱟᱹᱨᱛᱤ ᱨᱮ ᱯᱟᱹᱛᱭᱟᱹᱣ ᱡᱤᱵᱚᱱ ᱠᱷᱮᱢᱟᱣ ᱦᱩᱭᱩᱜᱼᱟ, ᱚᱠᱟ ᱞᱮᱠᱟ ᱱᱚᱣᱟ ᱫᱷᱟᱹᱨᱛᱤ ᱨᱮ ᱥᱟᱹᱨᱤᱭᱟᱜ ᱯᱟᱹᱛᱭᱟᱹᱣ ᱠᱟᱛᱮ ᱡᱤᱵᱚᱱ, ᱚᱠᱟ ᱞᱮᱠᱟᱛᱮ ᱛᱮᱦᱮᱧ ᱱᱚᱣᱟ ᱫᱷᱟᱹᱨᱛᱤ ᱨᱮ ᱚᱱᱫᱷᱚ ᱵᱤᱥᱥᱟᱥ ᱵᱟᱝᱟ, ᱥᱟᱹᱨᱤᱭᱟᱜ ᱨᱮ ᱯᱟᱹᱛᱭᱟᱹᱣ ᱠᱟᱛᱮ ᱛᱟᱲᱟᱢ ᱦᱩᱭᱩᱜᱼᱟ, ᱱᱚᱣᱟ ᱥᱤᱠᱷᱱᱟᱹᱛ ᱮ ᱮᱢᱚᱜᱼᱟ᱾ ᱚᱱᱟ ᱥᱟᱞᱟᱜ ᱛᱮ ᱟᱵᱚ ᱠᱚ ᱫᱟᱲᱮ ᱮᱢᱟ ᱵᱚᱣᱟ, ᱩᱥᱠᱩᱨᱮ ᱮᱢᱟ ᱵᱚᱣᱟ ᱱᱚᱣᱟ ᱫᱷᱟᱹᱨᱛᱤ ᱨᱮ᱾ ᱛᱮᱦᱮᱧ ᱚᱱᱟᱛᱮ ᱵᱟᱭᱵᱮᱞ ᱢᱤᱫᱴᱮᱱ ᱱᱚᱝᱠᱟᱱ ᱯᱩᱛᱷᱤ ᱠᱟᱱᱟ, ᱛᱮᱦᱮᱧ ᱡᱩᱫᱤ ᱡᱟᱦᱟᱸᱭ ᱵᱟᱭᱵᱮᱞ ᱥᱟᱹᱨᱤ ᱞᱮᱠᱟᱛᱮ ᱤᱥᱚᱨᱟᱜ ᱠᱟᱛᱷᱟᱭ ᱵᱟᱲᱟᱭ ᱠᱟᱜᱼᱟ ᱟᱨᱮ ᱯᱟᱲᱦᱟᱣᱮᱜᱼᱟ, ᱩᱱᱤᱭᱟᱜ ᱡᱤᱵᱚᱱ ᱨᱮ ᱱᱤᱨᱟᱥ ᱵᱟᱝ ᱦᱤᱡᱩᱜᱼᱟ, ᱩᱱᱤᱭᱟᱜ ᱡᱤᱵᱚᱱ ᱥᱟᱱᱛᱤᱭᱮ ᱵᱩᱡᱷᱟᱹᱣᱟ᱾ ᱟᱨ ᱩᱱᱤ ᱦᱚᱲ ᱫᱚ ᱛᱤᱥ ᱨᱮᱦᱚᱸ ᱱᱚᱝᱠᱟᱱ ᱥᱴᱮᱯ ᱵᱟᱭ ᱦᱟᱛᱟᱣᱟ, ᱡᱟᱦᱟᱸ ᱫᱚ ᱛᱮᱦᱮᱧ ᱟᱭᱢᱟ ᱥᱚᱢᱚᱭ ᱨᱮᱵᱚᱱ ᱧᱮᱞ ᱫᱟᱲᱮᱭᱟᱜ ᱠᱟᱱᱟ ᱡᱮ ᱛᱮᱦᱮᱧ ᱟᱛᱢᱚᱦᱚᱛᱛᱟ ᱨᱮᱭᱟᱜ ᱵᱟᱹᱲᱛᱤ ᱠᱮ ᱵᱟᱹᱲᱛᱤ ᱱᱚᱣᱟ ᱨᱮᱴ ᱵᱟᱲᱦᱟᱣ ᱤᱫᱤᱜ ᱠᱟᱱᱟ᱾ ᱢᱮᱱᱠᱷᱟᱱ ᱵᱟᱭᱵᱮᱞ ᱦᱚᱛᱮᱛᱮ ᱟᱵᱚ ᱠᱚ ᱱᱚᱝᱠᱟᱱᱟᱜ ᱥᱟᱹᱨᱤᱭᱟᱜ ᱵᱟᱵᱚᱫ ᱛᱮ ᱡᱮᱛᱮ ᱵᱮᱲᱮ ᱵᱚ ᱵᱩᱡᱷᱟᱹᱣ ᱡᱚᱠᱷᱚᱱ ᱟᱵᱚᱣᱟᱜ ᱡᱤᱵᱚᱱ ᱡᱚᱛᱚᱱ ᱞᱟᱹᱜᱤᱫ ᱛᱮᱵᱚ ᱠᱩᱨᱩᱢᱩᱴᱩᱭᱟ, ᱟᱵᱚᱣᱟᱜ ᱦᱚᱲᱢᱚ ᱡᱚᱛᱚᱱ ᱞᱟᱹᱜᱤᱫ ᱛᱮ, ᱟᱵᱚᱣᱟᱜ ᱦᱚᱲᱢᱚ ᱨᱮ ᱵᱟᱹᱲᱤᱡ ᱴᱷᱮᱱ ᱠᱷᱚᱱᱟᱜ ᱵᱟᱹᱲᱤᱡ ᱵᱟᱝ ᱦᱟᱛᱟᱣ ᱠᱟᱛᱮ ᱱᱟᱯᱟᱭᱟᱜ ᱵᱤᱥᱚᱭ ᱵᱚ ᱦᱟᱛᱟᱣ ᱞᱟᱹᱜᱤᱫ ᱛᱮᱵᱚ ᱠᱩᱨᱩᱢᱩᱴᱩᱭᱟ ᱟᱨ ᱥᱟᱹᱨᱤᱭᱟᱜ ᱵᱚ ᱵᱟᱲᱟᱭ ᱫᱟᱲᱮᱭᱟᱜᱼᱟ᱾ ᱚᱱᱟᱛᱮ ᱛᱮᱦᱮᱧ ᱢᱟᱹᱱᱢᱤ ᱵᱟᱭᱵᱮᱞ ᱜᱮ ᱠᱮᱵᱚᱞ ᱱᱚᱝᱠᱟᱱ ᱯᱩᱛᱷᱤ ᱠᱟᱱᱟ, ᱡᱟᱦᱟᱸᱭ ᱢᱟᱹᱱᱢᱤᱭᱟᱜ ᱠᱮᱵᱚᱞ ᱵᱷᱤᱛᱤᱨ ᱵᱚᱫᱚᱞ ᱥᱟᱶ ᱥᱟᱶᱛᱮ ᱵᱟᱦᱮᱨ ᱡᱤᱵᱚᱱ ᱦᱚᱸᱭ ᱵᱚᱫᱚᱞᱟ, ᱡᱟᱦᱟᱸ ᱫᱚ ᱢᱤᱫᱴᱟᱝ ᱩᱱᱤ ᱫᱚ ᱵᱷᱤᱛᱤᱨ ᱠᱷᱚᱱᱟᱜ ᱵᱟᱦᱮᱨ ᱫᱷᱟᱹᱵᱤᱡ ᱵᱚᱫᱚᱞ ᱨᱮᱭᱟᱜ ᱠᱟᱹᱢᱤ ᱠᱟᱱᱟ᱾ ᱚᱱᱟᱛᱮ ᱵᱟᱭᱵᱮᱞ ᱫᱚ ᱢᱤᱫᱴᱮᱱ ᱤᱭᱩᱱᱤᱠ ᱯᱟᱣᱟᱨ ᱯᱩᱛᱷᱤ ᱠᱟᱱᱟ᱾